ᱢᱮᱰᱤᱥᱤᱱ ᱮᱠᱥᱯᱟᱨᱴ ᱠᱚᱣᱟᱜ ᱢᱮᱱ ᱫᱚ, ᱱᱤᱭᱟᱹ ᱵᱟᱨ ᱡᱟᱦᱟᱸ ᱠᱳᱨᱳᱱᱟ ᱦᱮᱡ ᱟᱠᱟᱱ, ᱱᱩᱭᱟᱜ ᱯᱟᱣᱟᱨ ᱫᱚ ᱰᱷᱮᱨ ᱟᱠᱟᱱᱟ᱾ ᱟᱨ ᱯᱟᱣᱟᱨ ᱨᱮ ᱰᱷᱮᱨᱚᱜ ᱨᱮᱭᱟᱜ ᱠᱟᱨᱚᱱ ᱫᱚ ᱦᱩᱭᱩᱜ ᱠᱟᱱ ᱛᱟᱭᱟ ᱢᱤᱭᱩᱴᱮᱥᱚᱱ᱾ ᱵᱟᱝᱢᱟ ᱢᱤᱭᱩᱴᱮᱥᱚᱱ ᱠᱟᱛᱮ ᱱᱩᱭ ᱠᱳᱨᱳᱱᱟᱣᱟᱜ ᱯᱟᱣᱟᱨ ᱫᱚ ᱰᱷᱮᱨᱚᱜ ᱠᱟᱱ ᱛᱟᱭᱟ᱾ ᱚᱱᱟ ᱠᱷᱟᱹᱛᱤᱨ ᱛᱮ ᱨᱳᱜᱤ ᱠᱚ ᱡᱚᱛᱚ ᱠᱷᱚᱱ ᱰᱷᱮᱨᱮ ᱵᱟᱹᱲᱤᱡ ᱮᱫ ᱠᱚᱣᱟ᱾ ᱱᱩᱭ ᱠᱳᱨᱳᱱᱟ ᱡᱩᱜᱽᱱᱤᱭᱟᱜ ᱡᱚᱠᱷᱚᱢ ᱠᱷᱚᱱ ᱵᱟᱧᱪᱟᱜ ᱞᱟᱹᱜᱤᱫ ᱫᱤᱥᱚᱢ ᱨᱮᱱ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱟᱭᱢᱟ ᱞᱮᱠᱟᱱᱟᱜ ᱵᱮᱵᱚᱥᱛᱷᱟᱭ ᱞᱟᱹᱭᱮᱜᱼᱟ ᱟᱨ ᱡᱚᱛᱚ ᱠᱷᱚᱱ ᱞᱟᱹᱴᱩ ᱯᱷᱟᱭᱥᱞᱟᱭ ᱦᱟᱛᱟᱣ ᱟᱠᱟᱫᱼᱟ, 1 ᱢᱮ ᱠᱷᱚᱱ 18 ᱵᱚᱪᱷᱚᱨ ᱵᱚᱭᱮᱥ ᱨᱮᱱ ᱪᱮᱛᱟᱱ ᱡᱚᱛᱚ ᱦᱚᱲ ᱜᱮ ᱵᱷᱮᱠᱥᱤᱱ ᱨᱮᱭᱟᱜ ᱰᱳᱡᱽ ᱠᱚ ᱧᱟᱢᱟ᱾ ᱟᱨᱦᱚᱸ ᱱᱚᱛᱮ ᱢᱟᱨᱟᱝ ᱠᱷᱚᱵᱚᱨᱮ ᱮᱢ ᱮᱫᱟ ᱢᱚᱦᱟᱨᱟᱥᱴᱨᱚ ᱠᱷᱚᱱ᱾ ᱩᱫᱽᱫᱷᱚᱵ ᱴᱷᱟᱠᱨᱮᱭ ᱢᱮᱱ ᱠᱟᱜᱼᱟ, ᱚᱠᱥᱤᱡᱮᱱ ᱨᱮᱭᱟᱜ ᱟᱹᱰᱤ ᱚᱵᱷᱟᱵᱽ ᱢᱮᱱᱟᱜᱼᱟ ᱟᱨ ᱚᱱᱟ ᱚᱵᱷᱟᱵᱽ ᱠᱷᱟᱹᱛᱤᱨ ᱛᱮ ᱞᱟᱦᱟ ᱫᱷᱚᱢ ᱞᱮᱠᱟᱜᱮ ᱯᱩᱨᱟᱹᱯᱩᱨᱤ ᱞᱚᱠᱰᱟᱣᱩᱱ ᱮ ᱢᱮᱱ ᱦᱚᱪᱚᱭᱮᱫᱟ᱾ ᱯᱷᱞᱤᱯᱠᱟᱨᱴ ᱠᱩᱭᱤᱠ ᱥᱟᱨᱵᱷᱤᱥ ᱟᱨᱦᱚᱸ ᱛᱩᱨᱩᱭ ᱜᱚᱴᱟᱝ ᱥᱚᱦᱚᱨ ᱮ ᱥᱮᱞᱮᱫ ᱠᱮᱫ ᱠᱚᱣᱟ᱾ ᱯᱷᱞᱤᱯ ᱠᱩᱭᱤᱠ ᱥᱟᱨᱵᱷᱤᱥ ᱱᱤᱭᱟᱹ ᱫᱚ ᱢᱤᱫᱴᱟᱝ ᱚᱱᱠᱟᱱ ᱥᱟᱨᱵᱷᱤᱥ ᱠᱟᱱᱟ, ᱡᱟᱦᱟᱸ ᱫᱚ 90 ᱢᱤᱱᱤᱴ ᱵᱷᱤᱛᱨᱤ ᱨᱮᱜᱮ ᱡᱟᱦᱟᱸᱭ ᱠᱟᱥᱴᱚᱢᱟᱨ ᱮ ᱚᱨᱰᱟᱨᱟ ᱡᱟᱦᱟᱸᱴᱟᱜ ᱯᱨᱚᱰᱟᱠᱴ, ᱚᱱᱟ ᱯᱨᱚᱰᱟᱠᱴ 90 ᱢᱤᱱᱤᱴ ᱵᱷᱤᱛᱨᱤ ᱨᱮᱜᱮ ᱥᱮᱴᱮᱨᱟᱭᱟ᱾ ᱱᱚᱣᱟ ᱥᱮᱵᱟ ᱫᱚ ᱠᱷᱟᱹᱞᱤ ᱵᱮᱝᱜᱟᱞᱩᱨᱩ ᱨᱮᱜᱮ ᱛᱟᱦᱮᱸ ᱠᱟᱱᱟ ᱟᱨ ᱱᱤᱛᱚᱜ ᱫᱚ ᱡᱟᱦᱟᱸ ᱛᱩᱨᱩᱭ ᱜᱚᱴᱟᱝ ᱥᱚᱦᱚᱨ ᱮ ᱥᱮᱞᱮᱫ ᱠᱮᱫ, ᱚᱱᱟ ᱫᱚ ᱦᱩᱭᱱᱟ ᱫᱤᱞᱞᱤ, ᱜᱩᱨᱩᱜᱨᱟᱢ, ᱜᱟᱡᱤᱭᱟᱵᱟᱫᱽ, ᱱᱚᱭᱰᱟ, ᱦᱟᱭᱫᱨᱟᱵᱟᱫᱽ ᱟᱨ ᱯᱩᱱᱮ᱾ ᱛᱩᱨᱩᱭ ᱫᱷᱟᱯ ᱨᱮᱭᱟᱜ ᱵᱷᱳᱴ ᱦᱩᱭᱩᱜᱚᱜ ᱠᱟᱱᱟ 22 ᱮᱯᱨᱤᱞ ᱟᱨ 22 ᱮᱯᱨᱤᱞ ᱦᱤᱞᱳᱜ ᱫᱚ ᱦᱩᱭᱩᱜᱚᱜ ᱠᱟᱱᱟ ᱩᱛᱛᱚᱨ ᱫᱤᱱᱟᱡᱽᱯᱩᱨ, ᱚᱱᱟ ᱥᱚᱸᱜᱮ ᱛᱮ ᱯᱚᱪᱷᱤᱢ ᱵᱚᱨᱫᱷᱚᱢᱟᱱ᱾ ᱯᱚᱪᱷᱤᱢ ᱵᱚᱨᱫᱷᱚᱢᱟᱱ ᱨᱮᱭᱟᱜ ᱛᱮᱦᱮᱧᱟᱜ ᱨᱤᱯᱳᱨᱴ, TMC ᱥᱚᱸᱜᱮ ᱜᱮ ᱟᱹᱰᱤ ᱟᱭᱢᱟ ᱢᱮᱱᱟᱜ ᱠᱚ ᱨᱮᱦᱚᱸ, ᱢᱮᱱᱠᱷᱟᱱ ᱩᱱᱤ ᱥᱮᱡ ᱠᱷᱚᱡ ᱠᱚ ᱵᱚᱫᱚᱞᱚᱜ ᱠᱟᱱᱟ CPM ᱥᱮᱡ, ᱚᱱᱠᱟ ᱠᱷᱚᱵᱚᱨ ᱵᱟᱰᱟᱭ ᱟᱠᱟᱱᱟ ᱛᱮᱦᱮᱧᱟᱜ ᱨᱤᱯᱳᱨᱴ ᱨᱮ᱾ ᱟᱨ ᱱᱤᱭᱟᱹ ᱨᱤᱯᱳᱨᱴ ᱟᱸᱡᱚᱢ ᱠᱟᱛᱮ ᱫᱤᱫᱤ ᱟᱹᱰᱤ ᱪᱤᱱᱛᱟᱹ ᱨᱮ ᱢᱮᱱᱟᱭᱟ᱾ ᱟᱨ ᱟᱹᱫᱤᱵᱟᱹᱥᱤ ᱠᱚᱣᱟᱜ ᱦᱚᱸ ᱨᱟᱡᱽᱱᱤᱛᱤ ᱚᱱᱠᱟ ᱫᱚ ᱵᱟᱝ ᱧᱮᱞ ᱠᱟᱱ ᱛᱟᱦᱮᱱᱚᱜᱼᱟ ᱱᱤᱭᱟᱹ ᱵᱟᱝᱜᱟᱞ ᱨᱮᱦᱚᱸ᱾ ᱵᱟᱝᱜᱟᱞ ᱨᱮᱦᱚᱸ ᱱᱤᱛᱚᱜ ᱟᱹᱫᱤᱵᱟᱹᱥᱤ ᱥᱮᱸᱜᱮᱞ ᱚᱵᱷᱤᱡᱟᱱ ᱟᱨ ᱡᱷᱟᱲᱠᱷᱚᱸᱰ ᱫᱤᱥᱚᱢ ᱯᱟᱨᱴᱤ, ᱢᱮᱱᱫᱚ ᱥᱟᱞᱠᱷᱟᱱ ᱢᱩᱨᱢᱩᱣᱟᱜ ᱫᱟᱨᱟᱭ ᱛᱮ TMC ᱥᱚᱸᱜᱮ ᱠᱟᱛᱮ ᱱᱤᱭᱟᱹ ᱵᱟᱨᱟᱜ ᱤᱞᱮᱠᱥᱚᱱ ᱠᱚ ᱞᱟᱹᱲᱦᱟᱹᱭᱚᱜ ᱠᱟᱱᱟ᱾ ᱟᱨ ᱚᱱᱠᱟ ᱞᱮᱠᱟᱛᱮ ᱵᱟᱨ-ᱯᱮ ᱫᱤᱱ ᱠᱷᱚᱱ ᱥᱟᱞᱠᱷᱟᱱ ᱢᱩᱨᱢᱩ ᱢᱟᱞᱫᱟ ᱟᱨ ᱩᱛᱛᱚᱨ ᱫᱤᱱᱟᱡᱽᱯᱩᱨ ᱨᱮ ᱥᱚᱢᱢᱮᱞᱚᱱᱮ ᱠᱚᱨᱟᱣᱮᱫᱼᱟᱭ᱾ ᱯᱚᱪᱷᱤᱢ ᱵᱟᱝᱜᱟᱞ ᱨᱮᱱ ᱥᱚᱨᱠᱟᱨ ᱚᱠᱚᱭ ᱨᱮᱱᱮ ᱵᱮᱱᱟᱜᱼᱟ, ᱚᱱᱟ ᱫᱚ ᱚᱠᱛᱮ ᱜᱮᱭ ᱞᱟᱹᱭᱟ᱾ ᱢᱮᱱᱠᱷᱟᱱ ᱟᱹᱫᱤᱵᱟᱹᱥᱤ ᱥᱮᱸᱜᱮᱞ ᱡᱮᱞ ᱚᱵᱷᱤᱡᱟᱱ ᱟᱹᱫᱤᱵᱟᱹᱥᱤ ᱨᱮᱱ senior most leader, national leader, ᱟᱹᱫᱤᱵᱟᱹᱥᱤ ᱨᱮᱱ ᱥᱟᱞᱠᱷᱟᱱ ᱢᱩᱨᱢᱩᱭ ᱢᱮᱱ ᱠᱮᱫᱟ, ᱴᱤᱮᱢᱥᱤ ᱨᱮᱱ ᱥᱚᱨᱠᱟᱨᱮ ᱵᱮᱱᱟᱣ ᱞᱮᱱᱠᱷᱟᱱ ᱯᱚᱪᱷᱤᱢ ᱵᱟᱝᱜᱟᱞ ᱨᱮ ᱟᱹᱫᱤᱵᱟᱹᱥᱤ ᱠᱚᱣᱟᱜ ᱡᱚᱛᱚ ᱠᱷᱚᱱ ᱰᱷᱮᱨ ᱥᱩᱵᱤᱫᱷᱟ ᱠᱚ ᱧᱟᱢᱟ ᱟᱨ ᱞᱟᱵᱷ ᱠᱚ ᱧᱟᱢᱟ᱾ ᱤᱭᱩᱴᱩᱵᱽ ᱪᱮᱱᱮᱞ ᱫᱤᱥᱚᱢ ᱠᱷᱚᱵᱚᱨ ᱟᱯᱮ ᱯᱮ ᱠᱩᱥᱤᱭᱟᱜ ᱠᱟᱱ ᱠᱷᱟᱡ ᱛᱟᱦᱞᱮ ᱫᱚ ᱞᱟᱭᱤᱠ ᱯᱮ ᱟᱨ ᱥᱮᱭᱟᱨ ᱯᱮ, ᱟᱨ ᱱᱟᱣᱟ ᱜᱮ ᱠᱷᱟᱡ ᱛᱟᱦᱞᱮ ᱠᱷᱟᱡ ᱫᱚ ᱥᱟᱵᱥᱠᱨᱟᱭᱤᱵ ᱠᱟᱜ ᱢᱮ ᱱᱤᱭᱟᱹ ᱫᱤᱥᱚᱢ ᱠᱷᱚᱵᱚᱨ ᱤᱭᱩᱴᱩᱵᱽ ᱪᱮᱱᱮᱞ᱾ ᱟᱯᱮᱭᱟᱜ ᱞᱳᱠᱟᱞ ᱨᱮᱭᱟᱜ ᱠᱷᱚᱵᱚᱨ ᱦᱚᱸ ᱮᱢᱚᱜ ᱯᱮ ᱟᱞᱮᱭᱟᱜ ᱱᱤᱭᱟᱹ ᱫᱤᱥᱚᱢ ᱠᱷᱚᱵᱚᱨ ᱨᱮ᱾